ᱡᱷᱟᱨᱠᱷᱚᱸᱰ ᱨᱮᱱ ᱥᱟᱱᱛᱟᱞ ᱫᱟᱹᱠᱷᱱᱤ ᱫᱟᱜ ᱨᱮ ᱩᱱᱩᱢ ᱜᱩᱡᱩᱜ ᱯᱮ᱾ ᱥᱟᱱᱛᱟᱞ ᱢᱩᱨᱫᱟᱵᱟᱫ᱾ 1, ᱥᱤᱵᱩ ᱥᱚᱨᱮᱱ, ᱥᱟᱝᱥᱚᱫ ᱢᱩᱨᱫᱟᱵᱟᱫ᱾ 2, ᱦᱮᱢᱚᱱᱛ ᱥᱚᱨᱮᱱ, ᱢᱩᱠᱷᱭᱚᱢᱚᱱᱛᱨᱤ ᱢᱩᱨᱫᱟᱵᱟᱫ᱾ 3, ᱵᱚᱥᱚᱱᱛ ᱥᱚᱨᱮᱱ, ᱵᱤᱫᱷᱟᱭᱚᱠ ᱢᱩᱨᱫᱟᱵᱟᱫ᱾ 4, ᱥᱤᱛᱟ ᱥᱚᱨᱮᱱ, ᱵᱤᱫᱷᱟᱭᱚᱠ ᱢᱩᱨᱫᱟᱵᱟᱫ᱾ 5, ᱪᱟᱢᱯᱟᱭ ᱥᱚᱨᱮᱱ, ᱵᱤᱫᱷᱟᱭᱚᱠ ᱢᱩᱨᱫᱟᱵᱟᱫ᱾ 6, ᱡᱚᱵᱟ ᱢᱟᱹᱡᱷᱤ, ᱵᱤᱫᱷᱟᱭᱚᱠ ᱢᱩᱨᱫᱟᱵᱟᱫ᱾ 7, ᱱᱚᱞᱤᱱ ᱥᱚᱨᱮᱱ, ᱵᱤᱫᱷᱟᱭᱚᱠ ᱢᱩᱨᱫᱟᱵᱟᱫ᱾ 8, ᱞᱚᱵᱤᱱ ᱦᱮᱢᱵᱨᱚᱢ, ᱵᱤᱫᱷᱟᱭᱚᱠ ᱢᱩᱨᱫᱟᱵᱟᱫ᱾ 9, ᱵᱤᱡᱚᱭ ᱦᱟᱸᱥᱫᱟ, ᱥᱟᱝᱥᱚᱫ ᱢᱩᱨᱫᱟᱵᱟᱫ᱾ 10, ᱫᱤᱱᱮᱥ ᱵᱷᱤ ᱢᱟᱨᱟᱱᱰᱤ, MLA ᱢᱩᱨᱫᱟᱵᱟᱫ᱾ 11.ATC᱾ ᱡᱮᱞᱮᱠᱟ ᱜᱩᱡᱽᱨᱟᱴ ᱨᱮ ᱜᱩᱡᱽᱨᱟᱴᱤ ᱵᱷᱟᱥᱟ, ᱯᱟᱧᱡᱟᱵᱽ ᱨᱮ ᱯᱟᱧᱡᱟᱵᱤ ᱵᱷᱟᱥᱟ, ᱳᱰᱤᱥᱟ ᱨᱮ ᱳᱰᱤᱭᱟ ᱵᱷᱟᱥᱟ, ᱟᱥᱟᱢ ᱨᱮ ᱟᱥᱟᱢᱤ ᱵᱷᱟᱥᱟ, ᱢᱚᱦᱟᱨᱟᱥᱴᱨᱟ ᱨᱮ ᱢᱟᱨᱟᱴᱷᱤ ᱵᱷᱟᱥᱟ, ᱚᱱᱠᱟ ᱜᱮ ᱡᱷᱟᱨᱠᱷᱚᱸᱰ ᱨᱮ ᱥᱟᱱᱛᱟᱞᱤ ᱵᱷᱟᱥᱟ ᱦᱩᱭᱩᱜ ᱫᱚᱨᱠᱟᱨ᱾ ᱢᱮᱱᱠᱷᱟᱱ ᱡᱷᱟᱨᱠᱷᱚᱸᱰ ᱯᱚᱱᱚᱛ ᱧᱟᱢ ᱠᱟᱛᱮ 21 ᱥᱮᱨᱢᱟ ᱯᱟᱨᱚᱢ ᱮᱱᱟ, ᱮᱱᱛᱮ ᱨᱮᱦᱚᱸ ᱯᱟᱧᱡᱟᱵᱤ, ᱳᱰᱤᱭᱟ, ᱵᱟᱝᱜᱟᱞᱤ, ᱜᱩᱡᱽᱨᱟᱴᱤ, ᱢᱟᱨᱟᱴᱷᱤ, ᱛᱟᱢᱤᱞ, ᱛᱮᱞᱩᱜᱩ ᱮᱢᱟᱱ ᱵᱷᱟᱥᱟ ᱞᱮᱠᱟ ᱡᱷᱟᱨᱠᱷᱚᱸᱰ ᱨᱟᱡᱽ ᱨᱮ ᱥᱟᱱᱛᱟᱞᱤ ᱵᱷᱟᱥᱟ ᱨᱟᱡᱽᱵᱷᱟᱥᱟ ᱵᱟᱝ ᱞᱟᱹᱜᱩ ᱟᱠᱟᱱᱟ᱾ ᱪᱮᱫᱟᱜ? ᱱᱚᱣᱟ ᱨᱮᱱ ᱫᱳᱥᱤᱫᱟᱨ ᱫᱚ ᱚᱠᱚᱭ? ᱡᱷᱟᱨᱠᱷᱚᱸᱰ ᱨᱟᱡᱽ ᱨᱮᱭᱟᱜ ᱵᱤᱫᱷᱟᱱᱥᱚᱵᱷᱟ ᱨᱮ ᱠᱟᱰᱟ ᱰᱟᱹᱝᱨᱤ ᱞᱮᱠᱟ ᱟᱵᱚᱭᱤᱡ ᱥᱟᱱᱛᱟᱲ MLA ᱠᱚ ᱯᱮᱨᱮᱡ ᱟᱠᱟᱱᱟ᱾ 28 MLA ᱟᱹᱫᱤᱵᱟᱹᱥᱤ ᱨᱤᱡᱟᱨᱵᱷᱮᱥᱚᱱ ᱥᱤᱴ ᱠᱷᱚᱱ ᱠᱚ ᱵᱤᱫᱷᱟᱭᱚᱠᱚᱜ ᱠᱟᱱᱟ, ᱢᱮᱱᱠᱷᱟᱱ ᱪᱮᱫ ᱞᱟᱹᱜᱤᱫ ᱠᱷᱟᱹᱞᱤ ᱥᱤᱴ ᱯᱮᱨᱮᱡ ᱞᱟᱹᱜᱤᱫ? ᱢᱤᱫ ᱫᱤᱱ ᱜᱟᱱ ᱦᱚᱸ ᱥᱟᱱᱛᱟᱞᱤ ᱯᱟᱹᱨᱥᱤ ᱨᱟᱡᱽᱯᱟᱹᱨᱥᱤ ᱵᱮᱱᱟᱣ ᱨᱮᱭᱟᱜ ᱠᱟᱛᱷᱟ ᱡᱷᱟᱨᱠᱷᱚᱸᱰ ᱵᱤᱫᱷᱟᱱᱥᱚᱵᱷᱟ ᱨᱮ ᱚᱠᱚᱭ MLA ᱱᱮᱛᱟ ᱦᱚᱸ ᱵᱟᱝ ᱠᱚ ᱫᱚᱦᱚ ᱞᱮᱫᱟ᱾ ᱡᱩᱫᱤ ᱥᱟᱱᱛᱟᱞᱤ ᱵᱷᱟᱥᱟ ᱨᱟᱡᱽᱵᱷᱟᱥᱟ ᱵᱮᱱᱟᱣ ᱨᱮᱭᱟᱜ ᱠᱟᱛᱷᱟ ᱡᱷᱟᱨᱠᱷᱚᱸᱰ ᱵᱤᱫᱷᱟᱱᱥᱚᱵᱷᱟ ᱨᱮ ᱱᱩᱠᱩ ᱱᱚᱣᱟ ᱠᱟᱛᱷᱟ ᱵᱟᱝ ᱠᱚ ᱫᱚᱦᱚ ᱠᱟᱱᱟ, ᱢᱮᱱᱠᱷᱟᱱ ᱡᱚᱛᱚ ᱥᱟᱱᱛᱟᱲ ᱱᱮᱛᱟ ᱫᱟᱹᱠᱷᱱᱤ ᱫᱟᱜ ᱨᱮᱠᱚ ᱩᱱᱩᱢ ᱜᱩᱡᱩᱜ ᱢᱟ᱾ ᱥᱟᱱᱛᱟᱲ ᱠᱚᱣᱟᱜ ᱡᱟᱦᱟᱱ ᱞᱩᱥ ᱜᱮ ᱵᱟᱝ ᱦᱩᱭᱩᱜᱼᱟ᱾ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ ᱨᱮᱱ ᱟᱱᱫᱷᱵᱷᱚᱠᱛ ᱦᱚᱸ᱾ ᱥᱤᱵᱩ ᱥᱚᱨᱮᱱ ᱟᱨ ᱯᱟᱢ ᱨᱚᱜᱷᱩᱱᱟᱛᱷ ᱢᱩᱨᱢᱩ ᱨᱮᱱ ᱟᱱᱫᱷᱵᱷᱚᱠᱛ ᱦᱚᱸ ᱫᱟᱹᱠᱷᱱᱤ ᱫᱟᱜ ᱨᱮᱠᱚ ᱩᱱᱩᱢ ᱜᱩᱡᱩᱜ ᱢᱟ᱾ ᱪᱮᱫᱟᱜ ᱪᱮ ᱱᱩᱠᱩ ᱦᱚᱸ ᱥᱟᱸᱜᱮ ᱦᱚᱲ ᱥᱤᱵᱩ ᱥᱚᱨᱮᱱ ᱜᱮᱠᱚ ᱦᱟᱵᱚᱫ ᱟᱠᱟᱫᱮᱭᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟᱛᱮ, ᱟᱵᱚ ᱫᱚ ᱱᱚᱱ ᱯᱚᱞᱤᱴᱤᱠᱟᱞ ᱠᱚ ᱨᱚᱲ, ᱢᱮᱱᱠᱷᱟᱱ ᱵᱷᱳᱴ ᱫᱚ ᱥᱤᱵᱩ ᱥᱚᱨᱮᱱ ᱠᱚ ᱮᱢᱟᱭ ᱠᱟᱱᱟ᱾ ᱥᱤᱵᱩ ᱥᱚᱨᱮᱱ ᱨᱮᱱ ᱪᱮᱞᱟ ᱪᱟᱯᱴᱤ ᱥᱟᱱᱛᱟᱞᱤ ᱯᱟᱹᱨᱥᱤ ᱨᱟᱡᱽᱯᱟᱹᱨᱥᱤ ᱵᱮᱱᱟᱣ ᱨᱮᱭᱟᱜ ᱨᱚᱲ ᱟᱨ ᱟᱱᱫᱳᱞᱚᱱ ᱨᱮ ᱵᱟᱝ ᱠᱚ ᱟᱬᱜᱚᱱ ᱠᱟᱱᱟ᱾ ᱵᱤᱫᱷᱟᱱᱥᱚᱵᱷᱟ ᱥᱟᱛᱨ ᱨᱮ ᱥᱟᱱᱛᱟᱞᱤ ᱵᱷᱟᱥᱟ ᱨᱟᱡᱽᱵᱷᱟᱥᱟ ᱵᱮᱱᱟᱣ ᱠᱟᱛᱷᱟ ᱵᱟᱝ ᱠᱚ ᱨᱚᱲ ᱨᱟᱠᱟᱵ ᱮᱫᱟ᱾ ᱚᱱᱟᱛᱮ ᱫᱟᱹᱠᱷᱱᱤ ᱫᱟᱜ ᱨᱮᱠᱚ ᱩᱱᱩᱢ ᱜᱩᱡᱩᱜ ᱢᱟ᱾